ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱛᱚ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨ᱾ ᱟᱥᱟᱭᱮᱫ ᱟᱹᱧ ᱜᱟᱛᱮ ᱠᱚ ᱵᱷᱟᱹᱜᱤ ᱜᱮ ᱢᱮᱱᱟᱜ ᱯᱮᱭᱟ᱾ ᱛᱚ ᱤᱧ ᱦᱚᱸ ᱵᱷᱟᱹᱜᱤ ᱜᱮ ᱢᱤᱱᱟᱹᱧᱟ᱾ ᱜᱟᱛᱮ ᱠᱚ, ᱡᱩᱫᱤ ᱟᱢ ᱥᱟᱹᱨᱤ ᱥᱟᱹᱨᱤ ᱢᱟᱱᱮ ᱠᱷᱩᱵ ᱵᱷᱟᱹᱜᱤ ᱦᱚᱲ ᱵᱮᱱᱟᱣ ᱥᱟᱱᱟᱭᱮᱫ ᱢᱮᱭᱟ, ᱵᱟᱝᱠᱷᱟᱡ ᱡᱷᱚᱛᱚ ᱡᱟᱭᱜᱟ ᱨᱮᱜᱮ ᱨᱤᱞᱮᱥᱟᱱ, ᱥᱟᱥᱛᱷᱚ, ᱥᱟᱠᱥᱮᱥ, ᱡᱷᱚᱛᱚ ᱛᱮ ᱡᱩᱫᱤ ᱵᱷᱟᱹᱜᱤ ᱵᱮᱱᱟᱣ ᱥᱟᱱᱟᱭᱮᱫ ᱠᱷᱟᱡ, ᱛᱟᱦᱞᱮ ᱟᱢᱟᱜ ᱠᱤᱪᱷᱩ ᱠᱳᱣᱟᱞᱤᱴᱤ ᱤᱱᱠᱨᱤᱡᱽ ᱦᱩᱭᱩᱜᱼᱟ᱾ ᱠᱳᱣᱟᱞᱤᱴᱤ ᱢᱤᱱᱥ ᱦᱩᱭᱩᱜ ᱠᱟᱱᱟ ᱟᱢᱟᱜ ᱦᱚᱲᱢᱚ ᱢᱚᱫᱽᱫᱷᱮ ᱨᱮ ᱠᱤᱪᱷᱩ ᱠᱳᱣᱟᱞᱤᱴᱤ ᱤᱱᱠᱨᱤᱡᱽ ᱦᱩᱭᱩᱜᱼᱟ, ᱡᱟᱦᱟᱸ ᱠᱳᱣᱟᱞᱤᱴᱤ ᱛᱮ ᱟᱢ ᱞᱟᱭᱤᱯᱷ ᱴᱟᱭᱤᱢ ᱠᱷᱩᱥᱤᱢ ᱛᱟᱦᱮᱸ ᱫᱟᱲᱮᱭᱟᱜᱼᱟ᱾ ᱵᱟᱝᱠᱷᱟᱱ ᱡᱟᱦᱟᱸ ᱡᱟᱭᱜᱟ ᱨᱮᱜᱮ ᱟᱢ ᱢᱟᱱᱮ ᱮᱰᱡᱟᱥᱴ ᱫᱟᱲᱮᱭᱟᱜ ᱟᱢ, ᱥᱮ ᱡᱟᱦᱟᱸ ᱡᱟᱭᱜᱟ ᱨᱮᱜᱮ ᱟᱢ ᱯᱚᱯᱩᱞᱟᱨᱤᱴᱤ ᱦᱚᱸᱢ ᱧᱟᱢ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ, 1 ᱱᱚᱢᱵᱚᱨ ᱫᱚ ᱦᱩᱭᱩᱜ ᱠᱟᱱᱟ ᱜᱟᱛᱮ ᱠᱚ, ᱟᱢ ᱢᱟᱱᱮ ᱥᱚᱛ ᱵᱷᱟᱵᱮ ᱛᱟᱦᱮᱸ ᱦᱩᱭᱩᱜ ᱛᱟᱵᱚᱱᱟ᱾ ᱡᱩᱫᱤ ᱟᱢ ᱚᱥᱚᱛ ᱯᱚᱛᱷᱮᱢ ᱚᱵᱚᱞᱚᱢᱵᱚᱱᱟ, ᱛᱟᱦᱞᱮ ᱟᱢᱟᱜ ᱡᱮ ᱢᱮᱱᱴᱟᱞ ᱥᱮᱴᱤᱥᱯᱷᱮᱠᱥᱚᱱ ᱫᱚ ᱛᱤᱥ ᱦᱚᱸ ᱵᱟᱝ ᱦᱩᱭᱩᱜ ᱛᱟᱢᱟ᱾ ᱡᱟᱦᱟᱱᱟᱜ ᱜᱮ ᱡᱩᱫᱤ ᱡᱟᱦᱟᱸᱭ ᱦᱚᱲᱟᱜ ᱡᱩᱫᱤ ᱢᱟᱱᱮ ᱪᱮᱫ ᱤᱧ ᱞᱟᱹᱭᱟ, ᱮᱲᱮᱭᱟᱢ, ᱵᱟᱝᱠᱷᱟᱡ ᱡᱟᱦᱟᱸᱭ ᱦᱚᱲᱟᱜ ᱡᱩᱫᱤ ᱟᱢᱮᱢ ᱠᱷᱚᱛᱤ ᱛᱟᱭᱟ, ᱛᱟᱦᱞᱮ ᱟᱢᱟᱜ ᱢᱟᱱᱚᱥᱤᱠ ᱥᱟᱱᱛᱤ ᱫᱚ ᱛᱤᱥ ᱦᱚᱸ ᱵᱟᱝ ᱦᱩᱭᱩᱜᱼᱟ᱾ ᱮᱠ᱾ 2 ᱱᱚᱢᱵᱚᱨ ᱦᱩᱭᱩᱜ ᱠᱟᱱᱟ ᱜᱟᱛᱮ ᱠᱚ, ᱟᱢᱟᱜ ᱠᱟᱹᱢᱤ ᱯᱨᱚᱛᱤ ᱟᱢᱟᱜ ᱯᱷᱩᱞ ᱰᱮᱰᱤᱠᱮᱥᱚᱱ, ᱡᱟᱦᱟᱸ ᱫᱚᱠᱚ ᱞᱟᱹᱭᱟ ᱠᱷᱩᱵ ᱢᱟᱱᱮ ᱱᱤᱥᱴᱷᱟᱨ ᱥᱚᱝᱜᱮ ᱠᱟᱹᱢᱤ᱾ ᱡᱟᱦᱟᱸ ᱠᱟᱹᱢᱤ ᱠᱚ ᱮᱢᱟᱢᱟ, ᱚᱱᱟᱨᱮ ᱟᱢ ᱯᱷᱟᱸᱠᱤ ᱵᱟᱢ ᱮᱢᱟ᱾ ᱛᱚ ᱟᱢ ᱡᱟᱦᱟᱸ ᱰᱤᱭᱩᱴᱤ ᱛᱟᱢ, ᱚᱱᱟ ᱰᱤᱭᱩᱴᱤᱴᱟ ᱟᱢ ᱴᱷᱤᱠ ᱴᱷᱟᱠᱮᱢ ᱯᱟᱞᱚᱱᱟ᱾ 2 ᱱᱚᱢᱵᱚᱨ ᱦᱩᱭᱩᱜ ᱠᱟᱱᱟ ᱢᱟᱱᱮ ᱯᱷᱩᱞ ᱰᱮᱰᱤᱠᱮᱥᱚᱱ, ᱵᱟᱝᱠᱷᱟᱱ ᱱᱤᱥᱴᱷᱟ, ᱵᱟᱝᱠᱷᱟᱱ ᱮᱠᱱᱤᱥᱴᱷᱟ ᱠᱟᱹᱢᱤ᱾ ᱟᱨ ᱛᱮᱥᱟᱨ ᱱᱟᱢᱵᱟᱨ ᱦᱩᱭᱩᱜ ᱠᱟᱱᱟ ᱜᱟᱛᱮ ᱠᱚ, ᱟᱢᱟᱜ ᱠᱚᱱᱥᱮᱱᱴᱨᱮᱥᱚᱱ ᱞᱮᱵᱮᱞᱴᱟ ᱵᱟᱲᱦᱟᱣ ᱤᱫᱤ ᱦᱩᱭᱩᱜ ᱛᱟᱢᱟ᱾ ᱡᱟᱦᱟᱱᱟᱜ ᱠᱟᱹᱢᱤ ᱨᱮᱜᱮ ᱥᱟᱠᱥᱮᱥ ᱧᱟᱢ ᱨᱮᱭᱟᱜ ᱢᱟᱨᱟᱝ ᱠᱟᱨᱚᱱ ᱫᱚ ᱦᱩᱭᱩᱜ ᱠᱟᱱᱟ ᱠᱚᱱᱥᱮᱱᱴᱨᱮᱥᱚᱱ᱾ ᱡᱩᱫᱤ ᱠᱚᱱᱥᱮᱱᱴᱨᱮᱥᱚᱱ ᱥᱮ ᱮᱠᱟᱜᱨᱚᱛᱟ ᱡᱩᱫᱤ ᱟᱢᱟᱜ ᱴᱷᱤᱠ ᱴᱷᱟᱠᱮᱢ ᱵᱮᱱᱟᱣ ᱫᱟᱲᱮᱭᱟᱜᱼᱟ, ᱛᱟᱦᱞᱮ ᱠᱤᱱᱛᱩ ᱡᱟᱦᱟᱱᱟᱜ ᱠᱟᱹᱢᱤ ᱜᱮ ᱟᱢ ᱟᱹᱰᱤ ᱞᱚᱜᱚᱱᱮᱢ ᱮᱪᱤᱵᱷ ᱫᱟᱲᱮᱭᱟᱜᱼᱟ᱾ ᱛᱚ ᱟᱹᱰᱤᱜᱟᱱ ᱦᱚᱲ ᱥᱮ ᱟᱹᱰᱤᱜᱟᱱ ᱥᱴᱩᱰᱮᱱᱴ, ᱟᱹᱰᱤᱜᱟᱱ ᱯᱟᱹᱴᱷᱩᱣᱟᱹ ᱜᱤᱫᱽᱨᱟᱹ ᱱᱚᱣᱟ ᱠᱚᱱᱥᱮᱱᱴᱨᱮᱥᱚᱱ ᱡᱤᱱᱤᱥᱴᱟᱜ ᱜᱮ ᱵᱟᱠᱚ ᱵᱩᱡᱷᱟᱹᱣ ᱫᱟᱲᱮᱭᱟᱜᱼᱟ᱾ ᱚᱱᱟ ᱠᱷᱟᱹᱛᱤᱨ ᱩᱱᱠᱩᱣᱟᱜ ᱥᱟᱠᱥᱮᱥ ᱵᱟᱝ ᱦᱩᱭᱩᱜᱼᱟ᱾ ᱡᱟᱦᱟᱱᱟᱜ ᱠᱟᱹᱢᱤ ᱠᱚ ᱠᱚᱨᱟᱣᱟ, ᱯᱷᱮᱞᱤᱭᱚᱨᱚᱜᱼᱟ ᱠᱚ᱾ ᱛᱚ ᱵᱩᱫᱽᱫᱷᱤ ᱫᱚ ᱡᱷᱚᱛᱚ ᱦᱚᱲᱟᱜ ᱜᱮ ᱠᱤᱱᱛᱩ ᱢᱟᱱᱮ ᱠᱚᱢ ᱵᱮᱥᱤ ᱡᱮᱱᱟᱨᱮᱞ ᱤᱱᱴᱮᱞᱤᱡᱮᱱᱥ ᱡᱟᱦᱟᱸ ᱠᱚ ᱞᱟᱹᱭᱟ, ᱡᱮᱱᱟᱨᱮᱞ ᱵᱩᱫᱽᱫᱷᱤ ᱫᱚ ᱡᱷᱚᱛᱚ ᱦᱚᱲᱟᱜ ᱜᱮ ᱢᱮᱱᱟᱜᱼᱟ᱾ ᱢᱮᱱᱠᱷᱟᱡ ᱚᱠᱚᱭᱟᱜ ᱠᱚᱱᱥᱮᱱᱴᱨᱮᱥᱚᱱ ᱛᱤᱱᱟᱹᱜ ᱛᱟᱭ, ᱩᱱᱤᱭᱟᱜ ᱥᱟᱠᱥᱮᱥ ᱩᱱᱟᱹᱜ ᱛᱟᱭ᱾ ᱡᱩᱫᱤ ᱢᱤᱫᱴᱟᱝ ᱩᱫᱟᱦᱚᱨᱚᱱ ᱠᱟᱛᱮ ᱤᱧ ᱞᱟᱹᱭ ᱟᱵᱚᱱᱟ, ᱡᱮ ᱪᱟᱹᱠᱨᱤ ᱨᱮᱭᱟᱜ ᱯᱚᱨᱤᱠᱠᱷᱟ ᱨᱮ, ᱵᱟᱝᱠᱷᱟᱡ ᱪᱟᱹᱠᱨᱤ ᱨᱮᱭᱟᱜ ᱯᱟᱲᱦᱟᱣ ᱨᱮ ᱟᱢ ᱥᱟᱨᱟ ᱵᱚᱪᱷᱚᱨᱮᱢ ᱥᱴᱟᱰᱤᱭᱮᱫᱼᱟ, ᱢᱮᱱᱠᱷᱟᱡ ᱪᱮᱫ ᱮᱢ ᱥᱴᱟᱰᱤᱭᱮᱫᱼᱟ, ᱚᱱᱟ ᱟᱢ ᱵᱩᱡᱷᱟᱹᱣ ᱦᱩᱭᱩᱜ ᱛᱟᱢᱟ᱾ 1 ᱜᱷᱚᱱᱴᱟ ᱯᱚᱨᱤᱠᱠᱷᱟ ᱦᱚᱞ ᱨᱮᱜᱮ ᱟᱢᱟᱜ ᱡᱤᱵᱚᱱᱮ ᱵᱚᱫᱚᱞ ᱫᱟᱲᱮᱭᱟᱜᱼᱟ᱾ ᱠᱤᱱᱛᱩ ᱚᱱᱟ ᱫᱚ ᱯᱩᱨᱟᱹ ᱴᱳᱴᱟᱞ ᱜᱮᱢ ᱦᱩᱭᱩᱜ ᱠᱟᱱᱟ ᱠᱚᱱᱥᱮᱱᱴᱨᱮᱥᱚᱱ ᱨᱮᱭᱟᱜ, ᱨᱤᱠᱚᱞ ᱨᱮᱭᱟᱜ, ᱢᱮᱢᱳᱨᱤ ᱨᱮᱭᱟᱜ᱾ ᱛᱚ ᱱᱚᱜᱼᱚ ᱱᱚᱣᱟ ᱴᱨᱤᱠᱥ ᱟᱢ ᱮᱯᱞᱟᱭ ᱦᱩᱭᱩᱜ ᱛᱟᱢᱟ ᱡᱩᱫᱤ ᱞᱟᱭᱤᱯᱷ ᱴᱟᱭᱤᱢ ᱟᱢ ᱦᱮᱯᱤ ᱛᱟᱦᱮᱸ ᱥᱟᱱᱟᱭᱮᱫ ᱢᱮᱭᱟ᱾ ᱟᱨ ᱪᱚᱛᱩᱨᱛᱷᱚ ᱥᱮ 4 ᱱᱚᱢᱵᱚᱨ ᱥᱮ 4 ᱱᱚᱢᱵᱚᱨ ᱫᱚ ᱦᱩᱭᱩᱜ ᱠᱟᱱᱟ ᱜᱟᱛᱮ ᱠᱚ ᱫᱩᱞᱟᱹᱲ᱾ ᱵᱟᱲᱟᱭᱟᱵᱚᱱ ᱢᱟᱹᱱᱢᱤ ᱫᱚᱠᱚ ᱦᱩᱭᱩᱜ ᱠᱟᱱᱟ ᱥᱳᱥᱟᱞ ᱮᱱᱤᱢᱮᱞ, ᱥᱟᱢᱟᱡᱤᱠ ᱡᱤᱵᱽ ᱠᱟᱱᱟ ᱠᱚ᱾ ᱛᱚ ᱮᱴᱟᱜ ᱢᱟᱱᱮ ᱮᱱᱤᱢᱮᱞ ᱠᱷᱚᱡ ᱟᱵᱚ ᱰᱤᱯᱷᱟᱨᱮᱱᱥ ᱢᱮᱱᱟᱜ ᱛᱟᱵᱚᱱᱟ, ᱟᱵᱚᱣᱟᱜ ᱯᱷᱤᱞᱤᱝᱥ ᱢᱮᱱᱟᱜ ᱛᱟᱵᱚᱱᱟ, ᱟᱵᱚᱱᱟᱜ ᱛᱷᱤᱝᱠᱤᱝ ᱢᱮᱱᱟᱜ ᱛᱟᱵᱚᱱᱟ, ᱟᱵᱚᱣᱟᱜ ᱢᱟᱱᱮ ᱵᱤᱪᱟᱨ ᱵᱳᱫᱷ ᱢᱮᱱᱟᱜ ᱛᱟᱵᱚᱱᱟ᱾ ᱚᱱᱟ ᱠᱷᱟᱹᱛᱤᱨ ᱮᱴᱟᱜ ᱮᱱᱤᱢᱮᱞ ᱠᱷᱚᱡ ᱟᱵᱚ ᱵᱚᱱ ᱰᱤᱯᱷᱟᱨᱮᱱᱥ ᱜᱮᱭᱟ᱾ ᱛᱚ ᱱᱚᱣᱟ ᱵᱷᱟᱞᱚᱵᱟᱥᱟ, ᱡᱟᱦᱟᱸ ᱞᱟᱵᱷ, ᱡᱟᱦᱟᱸ ᱫᱩᱞᱟᱹᱲ, ᱱᱚᱣᱟ ᱨᱮᱭᱟᱜ ᱯᱷᱤᱞᱤᱝᱥ ᱟᱢ ᱵᱟᱲᱦᱟᱣ ᱤᱫᱤ ᱦᱩᱭᱩᱜ ᱛᱟᱢᱟ᱾ ᱡᱮ ᱠᱳᱱᱳ ᱡᱤᱱᱤᱥ ᱨᱮ ᱫᱩᱞᱟᱹᱲ ᱟᱹᱰᱤ ᱨᱚᱠᱚᱢᱟᱜ ᱢᱮᱱᱟᱜᱼᱟ᱾ ᱟᱹᱰᱤᱜᱟᱱ ᱦᱚᱲ ᱦᱚᱭᱛᱳ ᱱᱮᱜᱮᱴᱤᱵᱷ ᱯᱮ ᱥᱟᱵᱟ, ᱚᱱᱠᱟ ᱫᱚ ᱵᱟᱝᱟ᱾ ᱟᱢ ᱡᱩᱫᱤ ᱥᱴᱩᱰᱮᱱᱴ ᱠᱟᱱᱟᱢ, ᱟᱢ ᱯᱟᱲᱦᱟᱣ ᱯᱨᱚᱛᱤ ᱦᱚᱸ ᱢᱤᱫᱴᱟᱝ ᱫᱩᱞᱟᱹᱲ ᱛᱟᱦᱮᱸ ᱫᱚᱨᱠᱟᱨ᱾ ᱟᱢ ᱡᱩᱫᱤ ᱟᱭᱳᱼᱵᱟᱵᱟ ᱠᱟᱱᱟᱢ, ᱛᱟᱦᱚᱞᱮ ᱟᱢᱤᱡ ᱜᱤᱫᱽᱨᱟᱹ ᱯᱨᱚᱛᱤ ᱫᱩᱞᱟᱹᱲ᱾ ᱟᱢ ᱡᱩᱫᱤ ᱢᱤᱫᱴᱟᱝ ᱤᱱᱰᱤᱭᱟᱱ ᱟᱨᱢᱤ ᱠᱟᱱᱟᱢ, ᱛᱟᱦᱚᱞᱮ ᱟᱢᱟᱜ ᱫᱤᱥᱚᱢ ᱯᱨᱚᱛᱤ ᱫᱩᱞᱟᱹᱲ᱾ ᱛᱚ ᱱᱚᱜᱼᱚ ᱱᱚᱝᱠᱟᱱᱟᱜ ᱟᱭᱢᱟ ᱜᱚᱴᱟᱝ ᱫᱩᱞᱟᱹᱲ ᱢᱤᱱᱥ ᱦᱩᱭᱩᱜ ᱠᱟᱱᱟ ᱟᱢᱟᱜ ᱯᱷᱤᱞᱤᱝᱥ ᱢᱤᱫᱴᱟᱝ ᱚᱠᱟ ᱤᱭᱟᱹᱨᱮ, ᱢᱟᱱᱮ ᱰᱤᱭᱩᱴᱤ ᱨᱮ ᱢᱮᱱᱟᱜ ᱢᱮᱭᱟ, ᱚᱱᱟ ᱰᱤᱭᱩᱴᱤᱴᱟᱜ ᱯᱷᱩᱞᱯᱷᱤᱞ ᱟᱢ ᱯᱟᱞᱚᱱ ᱢᱮ᱾ ᱛᱚ ᱟᱞᱴᱤᱢᱮᱴᱞᱤ ᱡᱩᱫᱤ ᱟᱢ ᱦᱮᱯᱤ ᱛᱟᱦᱮᱸ ᱥᱟᱱᱟᱭᱮᱫ ᱢᱮᱭᱟ, ᱛᱟᱦᱚᱞᱮ ᱱᱚᱣᱟ ᱯᱩᱱᱭᱟᱹ ᱡᱤᱱᱤᱥ ᱱᱤᱛᱚᱜ ᱠᱷᱚᱡ ᱜᱮ ᱤᱱᱠᱨᱤᱡᱽ ᱨᱮᱭᱟᱜ ᱪᱮᱥᱴᱟᱭ ᱢᱮ᱾ ᱟᱢ ᱥᱚᱛ ᱵᱷᱟᱵᱮ ᱡᱤᱵᱚᱱ ᱡᱟᱯᱚᱱ ᱢᱮ, ᱡᱟᱦᱟᱱᱟᱜ ᱠᱟᱹᱢᱤ ᱨᱮᱜᱮ ᱯᱷᱩᱞ ᱰᱮᱰᱤᱠᱮᱥᱚᱱ ᱮᱢᱟᱜ ᱢᱮ, ᱱᱤᱥᱴᱷᱟ ᱵᱷᱟᱵᱮ ᱠᱟᱹᱢᱤ ᱢᱮ᱾ ᱛᱮᱥᱟᱨ ᱫᱚ ᱦᱩᱭᱩᱜ ᱠᱟᱱᱟ ᱠᱚᱱᱥᱮᱱᱴᱨᱮᱥᱚᱱ ᱞᱮᱵᱮᱞ ᱵᱟᱲᱦᱟᱣ ᱛᱟᱢ᱾ ᱡᱩᱫᱤ ᱠᱚᱱᱥᱮᱱᱴᱨᱮᱥᱚᱱ ᱞᱮᱵᱮᱞ ᱮᱢ ᱵᱟᱲᱦᱟᱣᱟ, ᱡᱮ ᱠᱳᱱᱳ ᱡᱤᱱᱤᱥ 2 ᱜᱷᱚᱱᱴᱟ ᱨᱮᱭᱟᱜ ᱯᱟᱲᱦᱟᱣ ᱟᱢ 1 ᱜᱷᱚᱱᱴᱟ ᱨᱮᱦᱚᱸᱢ ᱠᱚᱨᱟᱣ ᱫᱟᱲᱮᱭᱟᱜᱼᱟ᱾ ᱟᱨ ᱦᱩᱭᱩᱜ ᱠᱟᱱᱟ ᱫᱩᱞᱟᱹᱲ᱾ ᱫᱩᱞᱟᱹᱲ ᱜᱮ ᱦᱩᱭᱩᱜ ᱠᱟᱱᱟ ᱢᱤᱫᱴᱟᱝ ᱜᱷᱟᱨᱚᱸᱡᱽ ᱨᱮᱭᱟᱜ ᱢᱟᱨᱟᱝ ᱢᱟᱱᱮ ᱯᱤᱞᱟᱨ ᱠᱟᱱᱟ᱾ ᱡᱩᱫᱤ ᱡᱟᱦᱟᱸ ᱜᱷᱟᱨᱚᱸᱡᱽ ᱨᱮ ᱢᱟᱱᱮ ᱦᱚᱲ ᱦᱚᱲ ᱯᱨᱚᱛᱤ ᱢᱤᱫᱴᱟᱝ ᱫᱩᱞᱟᱹᱲ, ᱢᱤᱫᱴᱟᱝ ᱥᱨᱚᱫᱷᱟ, ᱢᱤᱫᱴᱟᱝ ᱯᱨᱮᱢ ᱵᱷᱚᱠᱛᱤ ᱵᱟᱝ ᱛᱟᱦᱮᱱᱟ, ᱚᱱᱟ ᱢᱟᱱᱮ ᱯᱷᱮᱢᱮᱞᱤ ᱨᱮᱫᱚ ᱧᱮᱞᱟᱢ ᱦᱮᱯᱤᱱᱮᱥ ᱜᱮ ᱵᱟᱝ ᱛᱟᱦᱮᱱᱟ᱾ ᱥᱟᱹᱨᱤ ᱥᱮ ᱵᱟᱝᱟ, ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱢᱳᱴᱤᱵᱷᱮᱥᱚᱱ ᱠᱟᱛᱷᱟ ᱫᱤᱱ ᱥᱮᱛᱟᱜ ᱧᱟᱢ ᱞᱟᱹᱜᱤᱫ ᱢᱟᱹᱱᱢᱤ ᱨᱤᱞᱮᱴᱮᱰ ᱠᱳᱣᱟᱞᱤᱴᱤ ᱥᱟᱶᱛᱮ ᱢᱟᱹᱱᱢᱤ ᱨᱤᱞᱮᱴᱮᱰ ᱠᱤᱪᱷᱩ ᱯᱷᱮᱠᱴ, ᱢᱳᱴᱤᱵᱷᱮᱥᱚᱱ ᱥᱯᱤᱪ ᱧᱟᱢ ᱞᱟᱹᱜᱤᱫ ᱱᱚᱣᱟ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱠᱟᱨᱚᱱ ᱱᱚᱣᱟ ᱤᱭᱩᱴᱩᱵᱽ ᱪᱮᱱᱮᱞ ᱨᱮᱫᱚ ᱯᱚᱡᱮᱴᱤᱵᱷ ᱠᱚᱱᱴᱮᱱᱴ ᱜᱮ ᱦᱤᱡᱩᱜᱼᱟ, ᱟᱵᱚᱣᱟᱜ ᱠᱟᱹᱢᱤᱭᱟᱜ ᱠᱚᱱᱴᱮᱱᱴ ᱜᱮ ᱦᱩᱭᱩᱜᱼᱟ, ᱡᱟᱦᱟᱸ ᱠᱚᱱᱴᱮᱱᱴ ᱟᱸᱡᱚᱢ ᱠᱟᱛᱮᱫ ᱟᱢᱟᱜ ᱱᱤᱡᱮ ᱢᱤᱫᱴᱟᱝ ᱢᱳᱴᱤᱵᱷᱮᱥᱚᱱ ᱥᱮ ᱵᱩᱥᱴᱟᱨ ᱰᱳᱡᱽ ᱦᱤᱥᱟᱹᱵ ᱛᱮ ᱦᱚᱸᱭ ᱠᱟᱹᱢᱤ ᱫᱟᱲᱮᱭᱟᱜᱼᱟ᱾ ᱥᱟᱹᱨᱤ ᱥᱮ ᱵᱟᱝᱟ, ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱧᱟᱯᱟᱢ ᱟᱵᱚᱱ ᱱᱟᱣᱟ ᱵᱷᱤᱰᱤᱭᱳ ᱨᱮ, ᱱᱟᱣᱟ ᱠᱟᱹᱦᱱᱤ ᱟᱛᱮ, ᱱᱟᱣᱟ ᱴᱚᱯᱤᱠ ᱟᱛᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾